ᱦᱟᱭ ᱯᱷᱨᱮᱱᱰᱥ, ᱤᱧ ᱜᱮ ᱫᱩᱞᱟᱹᱲ ᱠᱚᱝᱠᱟ ᱨᱟᱹᱯᱩᱫ ᱵᱟᱱᱟᱢ ᱪᱟᱭᱦᱟᱵ ᱵᱟᱥᱠᱮ᱾ ᱛᱮᱦᱮᱧᱟᱜ ᱱᱚᱣᱟ ᱠᱚᱢᱮᱰᱤ ᱵᱷᱤᱰᱤᱭᱳ ᱯᱮ ᱠᱩᱥᱤᱭᱟᱜ ᱠᱷᱟᱱ ᱱᱚᱣᱟ BS entertainment channel ᱫᱚ ᱞᱟᱭᱤᱠ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ, ᱪᱮᱫᱟᱜ ᱥᱮ ᱱᱚᱣᱟ BS entertainment channel ᱨᱮᱫᱚ ᱱᱚᱝᱠᱟᱱ ᱠᱚᱢᱮᱰᱤ ᱵᱷᱤᱰᱤᱭᱳ ᱜᱮ ᱫᱤᱱ ᱜᱮᱯᱮ ᱧᱟᱢ ᱫᱟᱲᱮᱭᱟᱜᱼᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱧᱮᱞ ᱞᱮᱜᱮ᱾ ᱵᱩᱡᱷᱟᱹᱣ ᱠᱮᱜ ᱟᱢ ᱥᱚᱸᱜᱟᱛᱚ? ᱱᱟᱦᱟᱜ ᱡᱩᱜᱽ ᱨᱮ ᱡᱟᱦᱟᱸᱭ ᱴᱷᱮᱡ ᱴᱟᱠᱟ ᱢᱮᱱᱟᱜᱼᱟ, ᱩᱱᱤ ᱴᱷᱮᱱ ᱜᱮ ᱠᱩᱲᱤ ᱫᱚ ᱜᱟᱫᱮᱞ ᱜᱟᱫᱮᱞ᱾ ᱩᱱᱤ ᱥᱟᱞᱟᱜ ᱫᱚ ᱫᱤᱱ ᱜᱮ ᱠᱩᱲᱤ ᱠᱚ ᱫᱟᱬᱟ ᱵᱟᱲᱟᱭᱮᱫᱼᱟ᱾ ᱵᱟᱝ ᱟᱭᱟ ᱥᱚᱸᱜᱟᱛᱚ, ᱱᱚᱣᱟ ᱠᱟᱛᱷᱟ ᱫᱚ ᱵᱷᱩᱞ ᱠᱟᱛᱷᱟᱢ ᱞᱟᱹᱭ ᱠᱮᱜᱼᱟ᱾ ᱴᱟᱠᱟ ᱥᱩᱢᱩᱝ ᱛᱮᱫᱚ ᱠᱩᱲᱤ ᱫᱚ ᱵᱟᱝ ᱠᱚ ᱯᱚᱴᱟᱜᱼᱟ, ᱴᱟᱠᱟ ᱥᱟᱞᱟᱜ ᱛᱮ ᱴᱮᱞᱮᱱᱴ ᱦᱚᱸ ᱛᱟᱦᱮᱸ ᱫᱚᱨᱠᱟᱨ᱾ ᱪᱮᱫ ᱠᱟᱛᱷᱟᱢ ᱞᱟᱹᱭᱮᱜᱼᱟ ᱥᱚᱸᱜᱟᱛᱚ? ᱴᱟᱠᱟ ᱥᱩᱢᱩᱝ ᱛᱮ ᱠᱩᱲᱤ ᱵᱟᱝ ᱠᱚ ᱯᱚᱴᱟᱜᱼᱟ? ᱠᱩᱲᱤ ᱫᱚᱠᱚ ᱯᱚᱴᱟᱜ ᱜᱮᱭᱟ ᱴᱟᱠᱟ ᱛᱟᱦᱮᱱ ᱠᱷᱟᱱ᱾ ᱴᱮᱞᱮᱱᱴ ᱯᱷᱟᱞᱮᱱᱴ ᱪᱮᱫ ᱦᱚᱸ ᱫᱚᱨᱠᱟᱨ ᱵᱟᱝᱟ᱾ ᱤᱧ ᱴᱷᱮᱡ ᱡᱩᱫᱤ ᱴᱟᱠᱟ ᱛᱟᱦᱮᱸ ᱠᱚᱜᱼᱟ, ᱛᱮᱦᱮᱧ ᱤᱧ ᱞᱮᱸᱜᱟ ᱛᱤ ᱨᱮ ᱠᱩᱲᱤᱧ ᱮᱱᱮᱡ ᱦᱚᱪᱚ ᱠᱮᱠᱚᱣᱟ᱾ ᱛᱚᱵᱮ ᱥᱚᱸᱜᱟᱛᱚ, ᱟᱢᱟᱜ ᱞᱟᱹᱭ ᱫᱚ ᱠᱷᱟᱹᱞᱤ ᱴᱟᱠᱟ ᱥᱩᱢᱩᱝ ᱛᱮᱜᱮ ᱠᱩᱲᱤ ᱫᱚᱠᱚ ᱯᱚᱴᱟᱜᱼᱟ᱾ ᱛᱚᱵᱮ ᱢᱤᱫᱴᱟᱝ ᱞᱟᱝ ᱠᱟᱹᱢᱤᱭᱟ, ᱪᱚᱞᱚ ᱠᱟᱨ ᱵᱷᱟᱲᱟ ᱠᱟᱛᱮ ᱞᱟᱝ ᱟᱹᱜᱩᱭᱟ ᱟᱨ ᱚᱱᱟ ᱠᱟᱨ ᱛᱮ ᱟᱢ ᱠᱩᱲᱤ ᱴᱷᱮᱱ ᱪᱟᱞᱟᱜ ᱢᱮ, ᱠᱩᱲᱤ ᱯᱚᱴᱟᱣ᱾ ᱛᱤᱱᱟᱹᱜ ᱠᱩᱲᱤᱢ ᱯᱚᱴᱟᱣᱮᱫ ᱠᱚᱣᱟ, ᱠᱟᱹᱴᱤᱡ ᱤᱧ ᱧᱮᱞ ᱧᱚᱜ ᱢᱮᱭᱟ᱾ ᱟᱪᱪᱷᱟ ᱵᱤᱴᱤ, ᱟᱢ ᱚᱠᱟ ᱨᱮᱪᱚᱝ ᱤᱧ ᱧᱮᱞ ᱠᱟᱜ ᱢᱮᱭᱟ, ᱚᱱᱠᱟᱧ ᱵᱩᱡᱷᱟᱹᱣᱮᱫᱼᱟ᱾ ᱟᱞᱟᱝ ᱫᱚ ᱯᱟᱞᱮ ᱢᱟᱲᱟᱝ ᱠᱷᱚᱱ ᱞᱟᱝ ᱪᱤᱱᱦᱟᱹᱯ ᱜᱮᱭᱟ᱾ ᱚᱠᱟᱨᱮ ᱟᱫᱚ ᱵᱤᱱ ᱧᱮᱞ ᱠᱟᱫᱤᱧ ᱛᱮ? ᱩᱭᱦᱟᱹᱨ ᱵᱤᱱ ᱛᱚᱵᱮ᱾ ᱚᱦᱚᱧ ᱩᱭᱦᱟᱹᱨ ᱠᱮᱜᱼᱟ, ᱟᱢ ᱫᱚ ᱠᱚᱞᱮᱡᱽ ᱨᱤᱧ ᱧᱮᱞ ᱠᱟᱜ ᱢᱮᱭᱟ᱾ ᱟᱞᱟᱝ ᱫᱚ ᱠᱚᱞᱮᱡᱽ ᱨᱮᱞᱟᱝ ᱪᱤᱱᱦᱟᱹᱯ ᱞᱮᱱᱟ᱾ ᱚᱦᱚ, ᱠᱚᱞᱮᱡᱽ ᱨᱮ ᱵᱟ? ᱚᱱᱟ ᱢᱟ ᱵᱮᱥ ᱠᱟᱛᱷᱟ ᱜᱮ᱾ ᱟᱫᱚ ᱪᱮᱫ ᱠᱟᱛᱷᱟ, ᱢᱟ ᱞᱟᱹᱭ ᱵᱤᱱ᱾ ᱠᱟᱛᱷᱟ ᱫᱚ ᱪᱮᱫ ᱦᱚᱸ ᱵᱟᱝᱟ ᱚᱱᱠᱟ ᱫᱚ, ᱢᱮᱱᱠᱷᱟᱱ ᱢᱤᱫᱴᱟᱝ ᱠᱟᱛᱷᱟ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ I love you᱾ ᱢᱟᱱᱮ ᱤᱧ ᱟᱹᱰᱤ ᱡᱳᱨᱤᱧ ᱠᱩᱥᱤᱭᱟᱢ ᱠᱟᱱᱟ, ᱠᱚᱞᱮᱡᱽ ᱡᱚᱠᱷᱟ ᱠᱷᱚᱡ ᱜᱤᱧ ᱠᱩᱥᱤᱭᱟᱢ ᱠᱟᱱᱟ, ᱢᱮᱱᱠᱷᱟᱱ ᱞᱟᱹᱭ ᱜᱮ ᱵᱟᱹᱧ ᱞᱟᱹᱭ ᱫᱟᱲᱮᱭᱟᱢ ᱠᱟᱱ ᱛᱟᱦᱮᱸᱜᱼᱟ᱾ ᱛᱮᱦᱮᱧᱤᱧ ᱞᱟᱹᱭᱟᱢ ᱠᱟᱱᱟ, ᱪᱮᱫ ᱮᱢ ᱞᱟᱹᱭᱮᱜᱼᱟ ᱞᱟᱹᱭ ᱢᱮ ᱢᱟ᱾ ᱪᱮᱫ ᱤᱧ ᱞᱟᱹᱭᱟ ᱟᱫᱚ? ᱟᱫᱚ ᱟᱸᱡᱚᱢ ᱥᱟᱱᱟᱭᱮᱫ ᱢᱮᱭᱟ ᱩᱱ ᱞᱚᱜᱚᱱ? ᱦᱳᱭ, ᱠᱟᱹᱴᱤᱡ ᱟᱸᱡᱚᱢ ᱥᱟᱱᱟᱧ ᱠᱟᱱ ᱛᱟᱦᱮᱸᱜᱼᱟ᱾ ᱴᱷᱤᱠ ᱜᱮᱭᱟ ᱛᱚᱵᱮ ᱟᱸᱡᱚᱢ ᱢᱮ᱾ ᱤᱧ ᱥᱮ ᱟᱢ᱾ ᱟᱭᱳ, ᱟᱹᱰᱤ ᱡᱳᱨ ᱛᱮᱭᱟᱭ ᱛᱷᱟᱯᱟ ᱠᱤᱫᱤᱧ ᱫᱚᱭ᱾ ᱤᱧ ᱢᱟ ᱠᱚᱞᱮᱡᱽ ᱜᱮ ᱱᱤᱛᱚᱜ ᱫᱷᱟᱹᱵᱤᱡ ᱟᱹᱣᱨᱤᱧ ᱪᱟᱞᱟᱜᱼᱟ᱾ ᱤᱧᱟᱹᱜ ᱢᱟ ᱱᱤᱭᱟᱹ ᱫᱷᱟᱣ 10 ᱠᱞᱟᱥ ᱦᱩᱭᱱᱟ᱾ ᱪᱤᱠᱟᱹᱛᱮ ᱟᱞᱟᱝ ᱫᱚ ᱠᱚᱞᱮᱡᱽ ᱨᱮᱞᱟᱝ ᱪᱤᱱᱦᱟᱹᱯ ᱮᱱᱟ? ᱟᱢᱟᱜ ᱱᱚᱣᱟ ᱠᱩᱲᱤ ᱯᱚᱴᱟᱣ ᱟᱭᱰᱤᱭᱟ ᱫᱚ ᱢᱟᱨᱮ ᱪᱟᱵᱟᱭᱮᱱᱟ, ᱵᱩᱡᱷᱟᱹᱣ ᱠᱮᱜᱼᱟᱢ? ᱤᱰᱤᱭᱮᱴ᱾ ᱵᱟᱯ ᱨᱮ ᱵᱟᱯ, ᱟᱹᱰᱤ ᱨᱟᱹᱜᱤ ᱠᱩᱲᱤ ᱫᱮᱭᱟ᱾ ᱴᱷᱤᱠ ᱜᱮᱭᱟ, ᱢᱤᱫᱴᱟᱝ ᱠᱩᱲᱤ ᱜᱮᱥᱮᱱ ᱵᱟᱭ ᱯᱚᱴᱟᱣ ᱞᱮᱱᱟᱭ, ᱟᱨ ᱢᱤᱫᱴᱟᱝ ᱠᱩᱲᱤ ᱴᱷᱮᱱᱤᱧ ᱪᱟᱞᱟᱜᱼᱟ, ᱚᱸᱰᱮ ᱪᱟᱞᱟᱣ ᱠᱟᱛᱮ ᱤᱧ ᱴᱨᱟᱭᱟ᱾ ᱱᱤᱛᱚᱜ ᱫᱚ ᱥᱚᱯᱤᱝ ᱢᱚᱞ ᱥᱮᱱᱤᱧ ᱪᱟᱞᱟᱜᱼᱟ᱾ ᱦᱟᱯᱮ, ᱚᱸᱰᱮ ᱫᱚ ᱟᱹᱰᱤ ᱜᱟᱱ ᱠᱩᱲᱤ ᱠᱚ ᱛᱟᱦᱮᱸ ᱠᱚᱜᱼᱟ, ᱚᱸᱰᱮᱧ ᱯᱚᱴᱟᱣ ᱠᱚᱣᱟ᱾ ᱮᱭᱟ, ᱚᱠᱟ ᱪᱟᱵᱟᱭᱮᱱᱟ ᱠᱚ ᱠᱩᱲᱤ ᱫᱚ? ᱱᱩᱱ ᱢᱟᱨᱟᱝ ᱢᱟᱨᱠᱮᱴ ᱨᱮ ᱠᱩᱲᱤ ᱜᱮ ᱵᱟᱹᱧ ᱧᱮᱞ ᱧᱟᱢᱮᱫ ᱠᱚᱫᱚ᱾ ᱳᱦᱳ, ᱦᱟᱱᱮ ᱦᱟᱱᱟ ᱪᱮᱛᱟᱱ ᱵᱤᱞᱰᱤᱝ ᱛᱮᱠᱚ ᱨᱟᱠᱟᱵ ᱠᱟᱱᱟ ᱵᱟ? ᱦᱟᱯᱮ, ᱤᱧ ᱦᱚᱸ ᱚᱱᱟ ᱞᱤᱯᱷᱴ ᱛᱮ ᱟᱠᱚ ᱥᱟᱞᱟᱜ ᱛᱤᱧ ᱫᱮᱡ ᱢᱮᱥᱟᱜᱼᱟ᱾ ᱟᱫᱚ ᱚᱱᱟ ᱞᱤᱯᱷᱴ ᱵᱷᱤᱛᱤᱨ ᱨᱮᱜᱤᱧ ᱯᱚᱴᱟᱣ ᱠᱚᱣᱟ᱾ ᱦᱟᱯᱮᱧ ᱪᱟᱞᱟᱣ ᱞᱮᱱ ᱜᱮ ᱚᱱᱟ ᱞᱤᱯᱷᱴ ᱴᱷᱮᱱ᱾ ᱟᱪᱪᱷᱟ ᱵᱤᱴᱤ, ᱟᱯᱮ ᱚᱲᱟᱜ ᱫᱚ ᱚᱠᱟᱨᱮ? ᱟᱫᱚ ᱪᱤᱠᱟᱹᱭᱮᱱ ᱛᱮ? ᱵᱟᱝᱟ, ᱱᱚᱝᱠᱟ ᱜᱮ ᱡᱟᱥᱴ ᱵᱟᱰᱟᱭ ᱵᱟᱠᱷᱨᱟᱧ ᱠᱩᱞᱤᱭᱮᱫ ᱢᱮ ᱛᱟᱦᱮᱸᱜᱼᱟ᱾ ᱟᱞᱮ ᱚᱲᱟᱜ ᱫᱚ ᱥᱮᱨᱢᱟ ᱞᱟᱛᱟᱨ ᱨᱮ᱾ ᱚᱱᱟ ᱢᱟᱧ ᱵᱟᱰᱟᱭ ᱜᱮ, ᱢᱟᱱᱮ ᱚᱠᱟ ᱟᱹᱛᱩ ᱨᱮ? ᱪᱮᱫ ᱞᱟᱹᱠᱛᱤ ᱩᱱᱟᱹᱜ ᱫᱚ? ᱟᱞᱮ ᱚᱲᱟᱜ ᱵᱟᱰᱟᱭ ᱠᱟᱛᱮ ᱫᱚ ᱪᱮᱫ ᱮᱢ ᱪᱤᱠᱟᱹᱭᱟ? ᱞᱟᱹᱠᱛᱤ ᱫᱚ ᱟᱹᱰᱤ ᱜᱟᱱ ᱢᱮᱱᱟᱜᱼᱟ᱾ ᱟᱢ ᱥᱮ ᱟᱹᱰᱤ ᱪᱚᱨᱚᱠᱤᱧ ᱧᱮᱞᱮᱫ ᱢᱮᱭᱟ᱾ ᱟᱫᱚ ᱦᱩᱱᱟᱹᱝ ᱤᱧ ᱵᱷᱟᱹᱵᱤᱭᱮᱫ ᱛᱟᱦᱮᱸᱜᱼᱟ ᱟᱢᱤᱧ ᱵᱟᱹᱦᱩ ᱠᱮᱢᱟ᱾ ᱟᱫᱚ ᱚᱱᱟᱛᱮ ᱚᱲᱟᱜ ᱵᱟᱰᱟᱭ ᱥᱟᱱᱟᱧ ᱠᱟᱱ ᱛᱟᱦᱮᱸᱫ᱾ ᱚᱱᱟ ᱠᱚᱫᱚ ᱤᱧᱟᱹᱜ ᱞᱟᱹᱠᱛᱤ ᱵᱟᱹᱱᱩᱜᱼᱟ᱾ ᱤᱧ ᱡᱟᱶᱟᱭ ᱫᱚ ᱢᱮᱱᱟᱭᱟ, ᱞᱟᱛᱟᱨ ᱨᱮ ᱵᱟᱭᱤᱠ ᱯᱟᱨᱠᱤᱝ ᱦᱚᱴᱚ ᱠᱟᱛᱮ ᱮ ᱦᱤᱡᱩᱜ ᱠᱟᱱᱟᱭ᱾ ᱳᱦᱳ, ᱟᱢ ᱫᱚ ᱛᱚᱵᱮᱢ ᱡᱟᱶᱟᱭ ᱟᱠᱟᱱᱟ᱾ ᱟᱫᱚ ᱥᱟᱝᱠᱷᱟ ᱥᱤᱸᱫᱩᱨ ᱵᱟᱢ ᱦᱚᱨᱚᱜ ᱠᱟᱜᱼᱟ ᱥᱮ, ᱚᱱᱟᱛᱮ ᱰᱟᱺᱜᱩᱣᱟᱹ ᱠᱩᱲᱤ ᱞᱮᱠᱟᱧ ᱧᱮᱞ ᱠᱮᱫ ᱢᱮᱭᱟ᱾ ᱦᱟᱯᱮ, ᱤᱧᱟᱹᱜ ᱯᱷᱞᱳᱨ ᱥᱮᱴᱮᱨ ᱮᱱᱟ, ᱤᱧ ᱫᱩᱧ ᱥᱮᱱᱚᱜ ᱠᱟᱱᱟ᱾ ᱱᱩᱭ ᱦᱚᱸ ᱵᱟᱹᱧ ᱯᱚᱴᱟᱣ ᱫᱟᱲᱮᱭᱟᱫᱮᱭᱟ᱾ ᱦᱟᱯᱮ, ᱱᱤᱛᱚᱜ ᱫᱚ ᱚᱱᱟ ᱯᱟᱨᱠ ᱥᱮᱱᱤᱧ ᱪᱟᱞᱟᱣ ᱞᱮᱱ ᱜᱮ, ᱚᱱᱛᱮ ᱨᱮ ᱯᱟᱞᱮ ᱢᱤᱫᱴᱟᱝ ᱜᱟᱱ ᱫᱩᱧ ᱯᱚᱴᱟᱣᱮ ᱜᱮᱭᱟ᱾ ᱟᱪᱪᱷᱟ ᱵᱤᱴᱤ, ᱟᱢ ᱫᱚ ᱮᱠᱞᱟ ᱜᱮ ᱯᱟᱨᱠ ᱛᱮ ᱫᱟᱬᱟᱱᱮᱢ ᱦᱮᱡ ᱟᱠᱟᱱᱟ ᱵᱟ? ᱦᱳᱭ, ᱤᱧ ᱫᱚ ᱮᱠᱞᱟ ᱜᱮ ᱯᱟᱨᱠ ᱛᱮ ᱫᱟᱬᱟᱱᱤᱧ ᱦᱮᱡ ᱟᱠᱟᱱᱟ᱾ ᱳ ᱭᱮᱥ, ᱱᱩᱭ ᱫᱚ ᱥᱟᱲᱟ ᱯᱷᱟᱸᱠᱟ ᱢᱮᱱᱟᱭᱟ, ᱱᱩᱭ ᱫᱚ ᱯᱩᱨᱟᱹᱧ ᱯᱚᱴᱟᱣ ᱩᱛᱟᱹᱨᱮᱭᱟ᱾ ᱦᱳᱭ, ᱤᱧ ᱦᱚᱸ ᱟᱢ ᱞᱮᱠᱟ ᱜᱮ ᱮᱠᱞᱟ ᱜᱮ ᱫᱟᱬᱟᱱᱤᱧ ᱦᱮᱡ ᱟᱠᱟᱱᱟ᱾ ᱛᱚᱵᱮ ᱢᱟ ᱟᱹᱰᱤ ᱪᱚᱨᱚᱠ ᱠᱟᱛᱷᱟ, ᱤᱧ ᱦᱚᱸ ᱮᱠᱞᱟ, ᱟᱢ ᱦᱚᱸ ᱮᱠᱞᱟ᱾ ᱦᱳᱭ ᱯᱟᱨᱟ, ᱮᱠᱞᱟ ᱮᱠᱞᱟ᱾ ᱪᱚᱞᱚ ᱛᱚᱵᱮ ᱚᱱᱛᱮ ᱨᱮ ᱫᱩᱲᱩᱵ ᱠᱟᱛᱮ ᱞᱟᱝ ᱨᱚᱯᱚᱲᱟ᱾ ᱦᱟᱯᱮ ᱥᱮ, ᱪᱮᱫ ᱮᱢ ᱫᱩᱲᱩᱵᱚᱜᱼᱟ? ᱛᱤᱸᱜᱩ ᱨᱮᱜᱮ ᱡᱚᱛᱚ ᱠᱟᱹᱢᱤ ᱞᱟᱝ ᱪᱟᱵᱟᱭᱟ᱾ ᱫᱮᱞᱟ ᱥᱮ, ᱤᱧ ᱥᱩᱨ ᱛᱮ ᱠᱟᱹᱴᱤᱡ ᱦᱤᱡᱩᱜ ᱢᱮ᱾ ᱦᱟᱭ ᱦᱟᱭ, ᱦᱟᱭ ᱦᱟᱭ, ᱫᱮᱞᱟ ᱥᱮ, ᱫᱮᱞᱟ ᱦᱤᱡᱩᱜ ᱢᱮ ᱤᱧ ᱥᱩᱨ ᱛᱮ᱾ ᱦᱟᱭ ᱦᱟᱭ, ᱦᱟᱹᱲᱩᱵ ᱧᱚᱜ ᱦᱚᱪᱚᱣᱟᱹᱧ ᱢᱮ᱾ ᱫᱷᱟᱹᱴ ᱥᱟᱲᱟ, ᱱᱩᱭ ᱫᱚᱭᱟ ᱠᱩᱲᱤ ᱫᱚᱭᱟ ᱵᱟᱝ ᱠᱟᱱᱟᱭ, ᱠᱩᱲᱤ ᱵᱷᱟᱹᱵᱤ ᱠᱟᱛᱮᱫ ᱦᱤᱡᱽᱲᱟ ᱴᱷᱮᱱᱤᱧ ᱯᱷᱚᱥᱟᱭᱮᱱᱟ᱾ ᱪᱤᱠᱟᱹᱛᱤᱧ ᱯᱩᱪᱩᱡᱚᱜᱼᱟ ᱱᱚᱸᱰᱮ ᱠᱷᱚᱱ? ᱫᱮᱞᱟ ᱥᱮ, ᱫᱮᱞᱟ, ᱦᱟᱹᱲᱩᱵ ᱧᱚᱜᱚᱜ ᱢᱮ᱾ ᱵᱟᱝᱟ, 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 ᱤᱧ ᱫᱚ ᱵᱟᱹᱧ ᱫᱟᱲᱮᱭᱟᱜᱼᱟ᱾ ᱫᱷᱟᱹᱴ ᱥᱟᱲᱟ, ᱢᱤ ᱥᱟᱦᱟᱜ ᱢᱮ, ᱦᱟᱯᱮ, ᱦᱟᱯᱮ, ᱩᱱᱟᱹᱝ ᱞᱚᱜᱚᱱ ᱫᱚ ᱵᱟᱝᱟ᱾ ᱦᱟᱭ ᱦᱟᱭ, ᱢᱤᱫ ᱫᱷᱟᱣ ᱢᱟᱥᱮ ᱪᱚᱜ ᱦᱚᱪᱚᱣᱟᱹᱧ ᱢᱮ᱾ ᱵᱟᱝᱟ, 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 ᱤᱧ ᱫᱚ ᱵᱟᱹᱧ ᱫᱟᱲᱮᱭᱟᱜᱼᱟ᱾ ᱟᱢᱤᱧ ᱡᱚᱦᱟᱨᱟᱢ ᱠᱟᱱᱟ, ᱤᱧ ᱫᱚ ᱫᱟᱭᱟ ᱠᱟᱛᱮᱫ ᱟᱲᱟᱜ ᱠᱟᱹᱧ ᱢᱮ, ᱤᱧ ᱫᱚ ᱪᱟᱞᱟᱣ ᱦᱚᱪᱚᱣᱟᱹᱧ ᱢᱮ᱾ ᱪᱟᱹᱞᱤᱭᱟ ᱥᱚᱸᱜᱟᱛᱚ, ᱛᱤᱱᱟᱹᱜ ᱠᱩᱲᱤᱢ ᱯᱚᱴᱟᱣ ᱠᱮᱫ ᱠᱚᱣᱟ? ᱚᱱᱟ ᱠᱟᱛᱷᱟ ᱟᱞᱚᱢ ᱞᱟᱹᱭᱟ ᱥᱚᱸᱜᱟᱛᱚ, ᱵᱚᱦᱚᱜ ᱠᱚ ᱟᱹᱪᱩᱨ ᱟᱹᱪᱩᱨ ᱜᱤᱧ ᱵᱩᱡᱷᱟᱹᱣᱮᱫᱼᱟ᱾ ᱟᱢ ᱫᱚᱭᱟ ᱥᱚᱸᱜᱟᱛᱚ ᱴᱷᱤᱠᱮᱢ ᱞᱟᱹᱭᱮᱫ ᱛᱟᱦᱮᱸᱫᱼᱟ, ᱠᱩᱲᱤ ᱫᱚ ᱴᱟᱠᱟ ᱥᱩᱢᱩᱝ ᱛᱮᱫᱚ ᱵᱟᱠᱚ ᱯᱚᱴᱟᱜᱼᱟ, ᱴᱟᱠᱟ ᱥᱟᱞᱟᱜ ᱛᱮ ᱵᱚᱦᱚᱜ ᱨᱮ ᱵᱩᱫᱷᱤ ᱦᱚᱸ ᱛᱟᱦᱮᱸ ᱫᱚᱨᱠᱟᱨ᱾ ᱵᱟᱹᱲᱤᱭᱟᱹᱧ ᱯᱩᱪᱩᱡ ᱦᱮᱡ ᱟᱠᱟᱱᱟ ᱭᱟ, ᱢᱤᱫᱴᱟᱝ ᱦᱤᱡᱲᱟ ᱴᱷᱮᱱᱤᱧ ᱯᱷᱚᱥᱟᱣ ᱞᱮᱱᱟ ᱭᱟ, ᱩᱱᱤ ᱟᱲᱟᱜ ᱜᱮ ᱵᱟᱭ ᱟᱲᱟᱜ ᱤᱧ ᱠᱟᱱ ᱛᱟᱦᱮᱸᱫ᱾ ᱵᱟᱹᱲᱤᱭᱟᱹ ᱠᱚᱥᱴᱚ ᱛᱤᱧ ᱯᱩᱪᱩᱡ ᱮᱱᱟ, ᱟᱨ ᱵᱟᱝᱠᱷᱟᱱ ᱛᱮᱦᱮᱧ ᱫᱩᱧ ᱪᱟᱵᱟ ᱠᱚᱜᱼᱟ ᱦᱩᱱᱟᱹᱝ᱾ ᱵᱟᱯ ᱨᱮ ᱵᱟᱯ, ᱛᱮᱦᱮᱧ ᱠᱷᱚᱡ ᱟᱨ ᱡᱤᱵᱚᱱ ᱨᱮ ᱠᱩᱲᱤ ᱜᱮ ᱵᱟᱹᱧ ᱯᱚᱴᱟᱣ ᱠᱚᱣᱟ᱾